ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱷᱤᱰᱤᱭᱳ ᱯᱮ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱫᱚ 6 ᱥᱮᱢᱮᱥᱴᱟᱨ ᱨᱮᱭᱟᱜ ᱥᱟᱱᱛᱟᱞᱤ ᱢᱤᱫ ᱯᱮᱯᱟᱨ ᱠᱷᱚᱱ ᱠᱚᱥᱪᱮᱱ ᱮᱱᱰ ᱟᱱᱥᱟᱨ ᱞᱟᱹᱭ ᱛᱮᱵᱚᱱ ᱜᱟᱞᱚᱪᱟ᱾ ᱛᱟᱦᱚᱞᱮ ᱪᱚᱞᱚ ᱞᱟᱦᱟ ᱥᱮᱱ ᱵᱚᱱ ᱢᱟᱲᱟᱝᱚᱜᱼᱟ᱾ ᱯᱳᱭᱞᱳ ᱨᱮᱱᱟᱜ ᱠᱩᱠᱞᱤ, ᱠᱟᱹᱥᱤ ᱜᱮᱞᱮ ᱵᱟᱦᱱᱟ ᱧᱩᱛᱩᱢ ᱫᱚ ᱪᱮᱫ ᱠᱟᱱᱟ? ᱛᱮᱞᱟ, ᱜᱚᱱᱚᱝ ᱢᱤᱦᱩ᱾ ᱵᱷᱤᱰᱤ ᱞᱩᱜᱽᱲᱤᱡ ᱫᱚ ᱪᱮᱫ ᱵᱚᱱ ᱢᱮᱛᱟᱜ ᱠᱟᱱᱟ? ᱛᱮᱞᱟ, ᱫᱟᱨᱟᱢ ᱫᱟᱜ ᱦᱩᱭ ᱛᱟᱭᱚᱢ ᱱᱟᱣᱟ ᱡᱟᱶᱟᱭ ᱫᱚ ᱟᱡᱷᱱᱟᱨ ᱛᱮᱫ ᱛᱟᱠᱚ ᱠᱚ ᱛᱩᱯᱩ ᱯᱷᱟᱨᱪᱟᱭᱮᱭᱟ᱾ ᱛᱩᱯᱩᱜ ᱞᱚᱦᱚᱫ ᱡᱟᱦᱟᱸ ᱫᱷᱩᱛᱤ, ᱚᱱᱟ ᱫᱚ ᱟᱡᱷᱱᱟᱨ ᱛᱮᱫ ᱜᱮ ᱧᱟᱢᱟ, ᱚᱱᱟ ᱞᱩᱜᱽᱲᱤᱡ ᱜᱮ ᱵᱷᱤᱰᱤ ᱞᱩᱜᱽᱲᱤᱡ ᱠᱚ ᱢᱮᱛᱟᱜ ᱠᱟᱱᱟ᱾ ᱠᱷᱮᱨᱣᱟᱞ ᱵᱚᱝᱥᱚ ᱫᱷᱚᱨᱚᱢ ᱯᱩᱛᱷᱤ ᱨᱮᱱᱟᱜ ᱠᱟᱛᱷᱟ ᱞᱮᱠᱟᱛᱮ, ᱯᱟᱹᱦᱤᱞ ᱜᱟᱹᱭ ᱰᱟᱝᱨᱟ ᱚᱠᱟ ᱨᱮᱠᱚ ᱡᱟᱱᱟᱢ ᱞᱮᱱᱟ? ᱛᱮᱞᱟ, ᱦᱤᱦᱤᱲᱤ ᱯᱤᱯᱤᱲᱤ ᱨᱮᱱᱟᱜ ᱢᱚᱲᱫᱟ ᱴᱟᱺᱰᱤ ᱨᱮ ᱛᱟᱦᱮᱸ ᱠᱟᱱ ᱠᱟᱫᱟᱢ ᱵᱩᱴᱟᱹ ᱨᱮᱠᱚ ᱡᱟᱱᱟᱢ ᱞᱮᱱ ᱛᱟᱦᱮᱸᱱ᱾ ᱥᱟᱱᱛᱟᱲ ᱥᱟᱶᱛᱟ ᱨᱮ ᱟᱛᱱᱟ ᱥᱟᱠᱟᱢ ᱫᱚ ᱛᱤᱱ ᱚᱠᱛᱚ ᱞᱟᱜᱟᱜᱼᱟ? ᱛᱮᱞᱟ, ᱟᱛᱱᱟ ᱥᱟᱠᱟᱢ ᱫᱚ ᱵᱤᱨ ᱥᱟᱠᱟᱢ ᱠᱟᱱᱟ᱾ ᱱᱚᱣᱟ ᱥᱟᱠᱟᱢ ᱨᱮᱫᱚ ᱜᱤᱫᱽᱨᱟᱹ ᱡᱟᱱᱟᱢ 3 ᱢᱟᱦᱟ ᱵᱟᱝᱠᱷᱟᱱ 5 ᱢᱟᱦᱟ ᱦᱤᱞᱳᱜ ᱪᱷᱩᱛ ᱯᱷᱮᱲᱟᱣ ᱨᱮ ᱞᱟᱜᱟᱜᱼᱟ, ᱪᱷᱟᱹᱴᱭᱟᱹᱨ ᱚᱠᱛᱚ᱾ ᱵᱟᱯᱞᱟ ᱟᱹᱨᱤ ᱞᱮᱠᱟᱛᱮ ᱰᱷᱤᱝᱠᱤ ᱵᱩᱴᱟᱹ ᱟᱨ ᱵᱷᱤᱛᱟᱹᱨ ᱫᱩᱣᱟᱹᱨ ᱚᱠᱚᱭ ᱛᱟᱹᱠᱤᱱ ᱵᱚᱱ ᱢᱮᱛᱟ ᱠᱤᱱᱟ? ᱛᱮᱞᱟ, ᱢᱟᱢᱟ ᱟᱭᱳ ᱟᱨ ᱵᱟᱵᱟ ᱟᱭᱳ ᱵᱚᱱ ᱢᱮᱛᱟ ᱠᱤᱱᱟ᱾ ᱠᱟᱹᱨᱢᱩ ᱫᱷᱟᱹᱨᱢᱩ ᱡᱟᱦᱟᱸᱭ ᱠᱤᱱ ᱧᱟᱢ ᱞᱮᱫᱮᱭᱟ, ᱩᱱᱤᱭᱟᱜ ᱧᱩᱛᱩᱢ ᱫᱚ ᱪᱮᱫ ᱛᱟᱦᱮᱸ ᱠᱟᱱ ᱛᱟᱭᱟ? ᱛᱮᱞᱟ, ᱠᱟᱨᱟᱢ ᱜᱚᱸᱥᱟᱭ ᱛᱟᱦᱮᱸ ᱠᱟᱱ ᱛᱟᱭᱟ᱾ ᱤᱱᱟᱹ ᱛᱟᱭᱚᱢ, ᱥᱟᱛᱮ ᱥᱟᱹᱣᱲᱤ ᱫᱚ ᱚᱠᱟ ᱠᱚ ᱢᱮᱛᱟᱜ ᱠᱟᱱᱟ? ᱛᱮᱞᱟ, ᱦᱚᱲ ᱠᱚ ᱜᱚᱡ ᱜᱩᱨ ᱞᱮᱱᱠᱷᱟᱱ ᱩᱱᱠᱩᱣᱟᱜ ᱜᱚᱡ ᱦᱚᱲᱢᱚ ᱢᱟᱲ ᱜᱷᱟᱹᱴᱤ ᱛᱮ ᱡᱮ ᱚᱠᱛᱚ ᱤᱫᱤᱭᱟᱠᱚ, ᱚᱱᱟ ᱜᱚᱡ ᱦᱚᱲᱢᱚ ᱟᱛᱮ ᱢᱟᱲ ᱜᱷᱟᱹᱴᱤ ᱛᱮ ᱤᱫᱤ ᱚᱠᱛᱚ ᱚᱲᱟᱜ ᱥᱟᱹᱲᱤᱢ ᱥᱟᱛᱮ ᱨᱮᱱᱟᱜ ᱢᱤᱫ ᱪᱩᱯᱩᱫ ᱠᱷᱚᱲ ᱠᱚ ᱚᱨ ᱵᱚᱡ ᱛᱚᱨᱟᱭᱟ᱾ ᱩᱱ ᱚᱠᱛᱚ ᱨᱮᱱᱟᱜ ᱚᱱᱟ ᱜᱮᱠᱚ ᱢᱮᱛᱟᱜ ᱠᱟᱱᱟ ᱥᱟᱛᱮ ᱥᱟᱹᱣᱲᱤ ᱫᱚ᱾ ᱥᱟᱱᱛᱟᱲ ᱥᱟᱶᱛᱟ ᱨᱮ ᱠᱟᱹᱞᱠᱟᱹ ᱩᱴᱷᱟᱹᱣ ᱫᱚ ᱪᱮᱫ ᱵᱚᱱ ᱢᱮᱛᱟᱜ ᱠᱟᱱᱟ? ᱛᱮᱞᱟ, ᱥᱮᱸᱫᱽᱨᱟ ᱠᱟᱨᱠᱟ ᱨᱮ ᱢᱤᱫᱴᱟᱝ ᱥᱮᱸᱫᱽᱨᱟ ᱠᱟᱛᱮ ᱜᱚᱡ ᱟᱠᱟᱫᱮ ᱡᱤᱭᱟᱹᱞᱤ ᱪᱮᱛᱟᱱ ᱨᱮ ᱵᱟᱨ ᱦᱚᱲ ᱥᱮ ᱟᱹᱰᱤ ᱜᱟᱱ ᱦᱚᱲ ᱟᱠᱚᱣᱟᱜ ᱦᱚᱠ ᱠᱚ ᱡᱟᱹᱨᱤ ᱞᱮᱠᱚ ᱛᱟᱠᱚ ᱠᱷᱟᱱ, ᱩᱱᱠᱩ ᱢᱩᱫᱽᱨᱮ ᱥᱟᱹᱨᱤ ᱩᱛᱟᱹᱨ ᱚᱠᱚᱭ ᱥᱤᱠᱟᱹᱨᱤ ᱩᱱᱤ ᱡᱤᱭᱟᱹᱞᱤ ᱜᱚᱡ ᱟᱠᱟᱫᱮᱭᱟ, ᱚᱱᱟ ᱵᱟᱪᱷᱟᱣ ᱩᱰᱩᱠ ᱞᱟᱹᱜᱤᱫ ᱛᱮ ᱫᱷᱚᱨᱚᱢ ᱧᱩᱛᱩᱢ ᱛᱮ ᱢᱤᱫ ᱞᱮᱠᱟᱱᱟᱜ ᱠᱤᱨᱟᱹ ᱩᱱᱠᱩ ᱫᱚᱠᱚ ᱟᱛᱟᱝ ᱦᱚᱪᱚ ᱠᱚᱣᱟ᱾ ᱟᱨ ᱚᱱᱟ ᱠᱤᱨᱟᱹ ᱫᱚ ᱱᱚᱜᱼᱚᱭ ᱱᱚᱝᱠᱟ, ᱩᱱᱤ ᱜᱚᱡ ᱟᱠᱟᱱᱮ ᱡᱤᱭᱟᱹᱞᱤᱭᱟᱜ ᱤᱱ ᱵᱚᱨᱚ ᱠᱚᱴᱚᱜ ᱠᱟᱛᱮ ᱞᱟᱹᱭ ᱦᱩᱭᱩᱜᱼᱟ ᱡᱮ, ᱤᱧᱟᱹᱜ ᱛᱤ ᱛᱮᱜᱮ ᱱᱩᱭ ᱡᱤᱭᱟᱹᱞᱤ ᱫᱚᱭ ᱜᱚᱡ ᱟᱠᱟᱱᱟ ᱥᱮ ᱤᱧ ᱜᱮᱧ ᱜᱚᱡ ᱟᱠᱟᱫᱮᱭᱟ ᱢᱮᱱᱛᱮ ᱤᱱ ᱵᱚᱨᱚ ᱫᱚ ᱠᱚᱴᱚᱜ ᱠᱟᱛᱮ ᱩᱜ ᱩᱛᱟᱹᱨ ᱦᱩᱭᱩᱜᱼᱟ᱾ ᱵᱟᱥᱠᱮ ᱦᱚᱲ ᱠᱚᱣᱟᱜ ᱜᱟᱲ ᱧᱩᱛᱩᱢ ᱫᱚ ᱪᱮᱫ ᱛᱟᱦᱮᱸ ᱠᱟᱱᱟ? ᱛᱮᱞᱟ, ᱵᱟᱱᱥᱟᱹᱨᱤᱭᱟᱹ ᱜᱟᱲ᱾ ᱠᱷᱮᱨᱣᱟᱞ ᱵᱚᱝᱥᱚ ᱫᱷᱚᱨᱚᱢ ᱯᱩᱛᱷᱤ ᱫᱚ ᱛᱤᱱᱟᱹᱜ ᱥᱟᱞ ᱨᱮ ᱩᱪᱷᱟᱹᱱ ᱟᱠᱟᱱᱟ? ᱛᱮᱞᱟ, 1894 ᱥᱟᱞ ᱨᱮ ᱩᱪᱷᱟᱹᱱ ᱟᱠᱟᱱᱟ᱾ ᱡᱚᱢᱥᱤᱢ ᱵᱤᱱᱛᱤ ᱞᱮᱠᱟᱛᱮ ᱱᱤᱜᱟᱹᱲᱤᱭᱟᱹ ᱱᱤᱢᱚᱲᱤᱭᱟᱹ ᱚᱠᱚᱭ ᱠᱤᱱ ᱛᱟᱦᱮᱸ ᱠᱟᱱᱟ? ᱛᱮᱞᱟ, ᱱᱤᱜᱟᱹᱲᱤᱭᱟᱹ ᱱᱤᱢᱚᱲᱤᱭᱟᱹ ᱫᱚᱠᱤᱱ ᱦᱩᱭᱩᱜ ᱠᱟᱱᱟ ᱴᱷᱟᱹᱠᱩᱨᱟᱜ ᱦᱚᱲᱢᱚ ᱢᱟᱹᱭᱞᱟᱹ ᱠᱷᱚᱱ ᱵᱮᱱᱟᱣ ᱵᱟᱨᱭᱟ ᱢᱟᱱᱣᱟ᱾ ᱩᱱᱠᱤᱱ ᱫᱚ ᱩᱠᱷᱩᱲ ᱞᱮᱠᱟᱭ ᱵᱮᱱᱟᱣ ᱞᱮᱫ ᱠᱤᱱᱟ᱾ ᱛᱤ ᱡᱟᱸᱜᱟ ᱫᱚ ᱵᱟᱝ ᱛᱟᱦᱮᱸ ᱠᱟᱱ ᱛᱟᱹᱠᱤᱱᱟ᱾ ᱠᱩᱠᱞᱤ, ᱡᱟᱦᱮᱨ ᱵᱩᱰᱷᱤᱭᱟᱜ ᱠᱟᱹᱢᱤ ᱪᱮᱫ ᱛᱟᱦᱮᱸ ᱠᱟᱱ ᱛᱟᱭᱟ᱾ ᱛᱮᱞᱟ, ᱡᱟᱦᱮᱨ ᱵᱩᱰᱷᱤ ᱫᱚ ᱴᱷᱟᱹᱠᱩᱨ ᱴᱷᱟᱹᱠᱨᱟᱹᱱ ᱟᱨ ᱫᱮᱵᱟᱞᱳᱠ ᱠᱚᱨᱮᱱ ᱠᱟᱹᱲᱢᱤ ᱛᱟᱦᱮᱸ ᱠᱟᱱᱟᱭ, ᱚᱱᱟᱛᱮ ᱡᱚᱱᱚᱜ ᱛᱟᱦᱮᱸ ᱠᱟᱱ ᱛᱟᱭᱟ᱾ ᱟᱹᱫᱤᱢ ᱥᱟᱱᱛᱟᱲ ᱫᱚ ᱚᱠᱚᱭᱟᱜ ᱵᱟᱦᱱᱟ ᱧᱩᱛᱩᱢ? ᱛᱮᱞᱟ, ᱨᱟᱢᱮᱥᱣᱚᱨ ᱢᱩᱨᱢᱩᱣᱟᱜ᱾ ᱵᱤᱱᱛᱤ ᱫᱚ ᱛᱤᱱᱟᱹᱜ ᱞᱮᱠᱟᱱᱟ? ᱛᱮᱞᱟ, ᱛᱩᱨᱩᱭ ᱞᱮᱠᱟᱱᱟ᱾ ᱟᱹᱫ ᱢᱟᱱᱣᱟ ᱦᱟᱜ ᱧᱩᱛᱩᱢ ᱪᱮᱫ? ᱛᱮᱞᱟ, ᱯᱤᱞᱪᱩ ᱦᱟᱲᱟᱢ ᱯᱤᱞᱪᱩ ᱵᱩᱰᱷᱤ᱾ ᱴᱷᱟᱹᱠᱩᱨ ᱴᱷᱟᱹᱠᱨᱟᱹᱱ ᱨᱮᱱ ᱥᱤᱨᱡᱚᱱ ᱵᱟᱨᱭᱟ ᱡᱤᱭᱟᱹᱞᱤᱭᱟᱜ ᱧᱩᱛᱩᱢ ᱚᱞ ᱢᱮ᱾ ᱛᱮᱞᱟ, ᱱᱤᱜᱟᱹᱲᱤᱭᱟᱹ ᱱᱤᱢᱩᱲᱤᱭᱟᱹ᱾ ᱤᱥᱨᱚᱲ ᱯᱩᱛᱷᱤ ᱫᱚ ᱚᱠᱚᱭ ᱚᱞ ᱟᱠᱟᱫᱟ? ᱛᱮᱞᱟ, ᱥᱟᱹᱫᱷᱩ ᱨᱟᱢᱪᱟᱸᱫᱽ ᱢᱩᱨᱢᱩᱭ ᱚᱞ ᱟᱠᱟᱫᱟ᱾ ᱢᱩᱨᱢᱩ ᱠᱚᱣᱟᱜ ᱜᱟᱲ ᱧᱩᱛᱩᱢ ᱫᱚ ᱪᱮᱫ ᱛᱟᱦᱮᱸ ᱠᱟᱱᱟ? ᱛᱮᱞᱟ, ᱪᱟᱢᱯᱟᱜᱟᱲ᱾ ᱪᱷᱟᱹᱴᱭᱟᱹᱨ ᱫᱚ ᱚᱠᱟ ᱠᱚ ᱢᱮᱛᱟᱜ ᱠᱟᱱᱟ? ᱛᱮᱞᱟ, ᱟᱵᱚ ᱥᱟᱱᱛᱟᱲ ᱥᱚᱢᱟᱡᱽ ᱨᱮ ᱪᱷᱟᱹᱴᱭᱟᱹᱨ ᱢᱮᱱᱛᱮ ᱱᱚᱣᱟ ᱜᱮ ᱵᱩᱡᱷᱟᱹᱜ ᱠᱟᱱᱟ, ᱡᱟᱦᱟᱸᱭ ᱱᱚᱣᱟ ᱱᱟᱣᱟ ᱜᱤᱫᱽᱨᱟᱹ ᱟᱵᱚᱣᱟᱜ ᱜᱷᱟᱨᱚᱸᱡᱽ ᱨᱮ ᱡᱟᱱᱟᱢᱚᱜᱼᱟᱭ, ᱩᱱᱤ ᱱᱟᱣᱟ ᱜᱤᱫᱽᱨᱟᱹ ᱟᱨ ᱢᱤᱫ ᱱᱤᱨᱫᱤᱥᱴᱚ ᱧᱩᱛᱩᱢ ᱛᱮᱵᱚᱱ ᱵᱟᱲᱟᱭ ᱢᱟ ᱟᱨ ᱵᱚᱸᱜᱟ ᱵᱩᱨᱩ ᱠᱚᱴᱷᱮᱱ ᱵᱚᱱ ᱜᱟᱶᱛᱟ ᱢᱮᱥᱟ ᱥᱮ ᱵᱚᱱ ᱵᱚᱸᱜᱟ ᱛᱟᱞᱟ ᱠᱟᱭᱟ᱾ ᱚᱱᱟ ᱠᱟᱹᱢᱤ ᱜᱮ ᱪᱷᱟᱹᱴᱭᱟᱹᱨ ᱢᱮᱱᱛᱮ ᱵᱚᱱ ᱢᱮᱛᱟᱜ ᱠᱟᱱᱟ᱾ ᱵᱤᱱᱛᱤ ᱫᱚ ᱚᱠᱟ ᱠᱚ ᱢᱮᱛᱟᱜ ᱠᱟᱱᱟ? ᱛᱮᱞᱟ, ᱥᱤᱨᱡᱚᱱ ᱨᱮᱭᱟᱜ ᱠᱟᱛᱷᱟ ᱦᱚᱲ ᱠᱚ ᱥᱟᱢᱟᱝ ᱨᱮ ᱞᱟᱹᱭ ᱫᱚ ᱵᱤᱱᱛᱤ ᱠᱚ ᱢᱮᱛᱟᱜᱼᱟ᱾ ᱠᱟᱨᱟᱢ ᱵᱤᱱᱛᱤ ᱨᱮᱫᱚ ᱚᱠᱚᱭᱟᱜ ᱠᱟᱛᱷᱟ ᱢᱮᱱᱟᱜ ᱟᱠᱟᱫᱟ? ᱛᱮᱞᱟ, ᱠᱟᱹᱨᱢᱩ ᱟᱨ ᱫᱷᱟᱨᱢᱩᱣᱟᱜ ᱠᱟᱛᱷᱟ ᱢᱮᱱᱟᱜ ᱟᱠᱟᱫᱟ᱾ ᱪᱷᱟᱹᱴᱭᱟᱹᱨ ᱫᱚ ᱛᱤᱱᱟᱹᱜ ᱞᱮᱠᱟᱱᱟ? ᱛᱮᱞᱟ, ᱵᱟᱨ ᱞᱮᱠᱟᱱᱟ, ᱢᱤᱫ ᱫᱚ ᱡᱟᱱᱟᱢ ᱪᱷᱟᱹᱴᱭᱟᱹᱨ, ᱵᱟᱨ ᱫᱚ ᱪᱟᱪᱚ ᱪᱷᱟᱹᱴᱭᱟᱹᱨ᱾ ᱞᱤᱴᱟᱹ ᱜᱚᱸᱥᱟᱭ ᱫᱚ ᱚᱠᱟᱨᱮ ᱨᱟᱡᱽ ᱮ ᱵᱮᱱᱟᱣ ᱞᱮᱱᱟ? ᱛᱮᱞᱟ, ᱯᱟᱛᱟᱞ ᱨᱮ᱾ ᱢᱚᱜᱽᱨᱟ ᱥᱤᱱᱟᱹᱱ ᱫᱚ ᱛᱤᱱ ᱨᱮᱠᱚ ᱠᱚᱨᱟᱣᱟ? ᱛᱮᱞᱟ, ᱱᱚᱣᱟ ᱫᱚ ᱥᱟᱱᱛᱟᱲ ᱦᱚᱲ ᱥᱮ ᱠᱷᱮᱨᱣᱟᱞ ᱡᱟᱹᱛᱤ ᱛᱟᱞᱟᱨᱮ ᱡᱟᱱᱟᱢ ᱟᱠᱟᱱ ᱠᱚ ᱜᱤᱫᱽᱨᱟᱹ ᱚᱱᱮ ᱡᱚᱲ ᱪᱟᱸᱫᱳ ᱨᱮ ᱛᱚᱣᱟ ᱰᱟᱴᱟ ᱚᱢᱚᱱ ᱟᱠᱚ ᱠᱷᱟᱱ, ᱚᱱᱟ ᱨᱮᱱᱟᱜ ᱵᱟᱫᱷᱚᱠ ᱪᱷᱤᱸᱰᱟᱹᱣ ᱞᱟᱹᱜᱤᱫ ᱠᱟᱹᱢᱤ ᱦᱚᱨᱟ ᱨᱮᱱᱟᱜ ᱜᱮ ᱢᱤᱫᱴᱟᱝ ᱧᱩᱛᱩᱢ ᱠᱟᱱᱟ᱾ ᱱᱚᱣᱟ ᱠᱟᱹᱢᱤ ᱛᱟᱞᱟᱛᱮ ᱚᱱᱟ ᱵᱟᱫᱷᱚᱠ ᱫᱚᱠᱚ ᱪᱷᱤᱸᱰᱟᱹᱣᱟ᱾ ᱢᱚᱝᱜᱚᱞ ᱪᱚᱸᱫᱽᱨᱚ ᱥᱚᱨᱮᱱᱟᱜ ᱵᱟᱦᱱᱟ ᱧᱩᱛᱩᱢ ᱫᱚ ᱪᱮᱫ ᱠᱟᱱᱟ? ᱛᱮᱞᱟ, ᱛᱩᱲᱠᱩ ᱞᱩᱢᱟᱹᱝ᱾ ᱪᱟᱹᱣᱨᱤᱭᱟᱹ ᱢᱮᱞᱟ ᱫᱚ ᱪᱮᱫ ᱠᱟᱱᱟ? ᱛᱮᱞᱟ, ᱥᱚᱨᱚᱜᱽᱯᱩᱨᱤ ᱛᱟᱦᱮᱱ ᱩᱱᱠᱩ ᱫᱮᱵ ᱫᱮᱵᱟᱞᱳᱠ ᱠᱚᱣᱟᱜ ᱢᱤᱫᱴᱟᱝ ᱜᱟᱞᱚᱪ ᱟᱠᱷᱲᱟ ᱛᱟᱦᱮᱸ ᱠᱟᱱ ᱛᱟᱠᱚᱣᱟ, ᱡᱟᱦᱟᱸ ᱨᱮ ᱥᱚᱨᱚᱜᱽᱯᱩᱨᱤ ᱨᱮᱱ ᱩᱱᱠᱩ ᱥᱟᱱᱟᱢ ᱵᱚᱸᱜᱟ ᱵᱩᱨᱩ ᱠᱚ ᱢᱚᱡᱽᱞᱤᱥ ᱛᱟᱦᱮᱸᱫ᱾ ᱚᱱᱟ ᱨᱮᱱᱟᱜ ᱧᱩᱛᱩᱢ ᱜᱮ ᱛᱟᱦᱮᱸ ᱠᱟᱱᱟ ᱪᱟᱹᱣᱨᱤᱭᱟᱹ ᱢᱮᱞᱟ ᱫᱚ᱾ ᱠᱩᱲᱤ ᱜᱤᱫᱽᱨᱟᱹ ᱡᱟᱱᱟᱢ ᱛᱟᱭᱱᱚᱢ ᱛᱤᱥ ᱠᱚ ᱱᱟᱨᱛᱟ ᱠᱚᱣᱟ? ᱛᱮᱞᱟ, 5 ᱢᱟᱦᱟ ᱨᱮ᱾ ᱠᱟᱨᱟᱢ ᱵᱤᱱᱛᱤ ᱨᱮᱫᱚ ᱚᱠᱚᱭ ᱠᱤᱱᱟᱜ ᱧᱩᱛᱩᱢ ᱧᱟᱢᱚᱜᱼᱟ? ᱛᱮᱞᱟ, ᱠᱟᱹᱨᱢᱩ ᱟᱨ ᱫᱷᱟᱨᱢᱩᱣᱟᱜ ᱧᱩᱛᱩᱢ ᱧᱟᱢᱚᱜᱼᱟ᱾ ᱵᱟᱹᱨᱪᱷᱤ ᱦᱟᱯᱟ ᱫᱚ ᱚᱠᱚᱭᱟᱜ ᱥᱟᱯᱟᱵ ᱠᱟᱱᱟ? ᱛᱮᱞᱟ, ᱴᱷᱟᱹᱠᱩᱨᱟᱜ ᱥᱟᱯᱟᱵ ᱠᱟᱱᱟ᱾ ᱡᱚᱢᱥᱤᱢ ᱵᱤᱱᱛᱤ ᱞᱤᱴᱟᱹ ᱯᱩᱛᱷᱤ ᱚᱠᱚᱭ ᱚᱞ ᱟᱠᱟᱫᱟ? ᱛᱮᱞᱟ, ᱱᱟᱭᱠᱮ ᱢᱚᱝᱜᱚᱞ ᱪᱚᱸᱫᱽᱨᱚ ᱥᱚᱨᱮᱱᱮ ᱚᱞ ᱟᱠᱟᱫᱟ᱾ ᱠᱟᱛᱷᱟ ᱜᱮ ᱛᱟᱦᱮᱱᱟ, ᱦᱚᱲ ᱫᱚ ᱵᱟᱝ, ᱱᱚᱣᱟ ᱫᱚ ᱪᱮᱫ ᱠᱟᱛᱷᱟ ᱠᱟᱱᱟ? ᱛᱮᱞᱟ, ᱢᱮᱱ ᱠᱟᱛᱷᱟ ᱠᱟᱱᱟ᱾ ᱛᱚᱲᱮ ᱥᱩᱛᱟᱹᱢ ᱫᱚ ᱚᱠᱚᱭ ᱚᱱᱚᱞᱤᱭᱟᱹ ᱵᱟᱦᱱᱟ ᱧᱩᱛᱩᱢ ᱠᱟᱱᱟ? ᱛᱮᱞᱟ, ᱱᱟᱨᱟᱭᱚᱱ ᱥᱚᱨᱮᱱᱟᱜ᱾ ᱤᱱᱟᱹ ᱛᱟᱭᱚᱢ ᱵᱤᱱᱛᱤ ᱵᱷᱚᱠᱛᱤ ᱯᱩᱛᱷᱤ ᱫᱚ ᱚᱠᱚᱭ ᱚᱞ ᱟᱠᱟᱫᱟ? ᱛᱮᱞᱟ, ᱨᱟᱢᱮᱥᱣᱚᱨ ᱢᱩᱨᱢᱩᱭ ᱚᱞ ᱟᱠᱟᱫᱟ᱾ ᱥᱟᱱᱛᱟᱲᱤ ᱯᱟᱹᱨᱥᱤ ᱛᱤᱥ ᱤᱨᱟᱹᱞ ᱛᱷᱚᱠ ᱨᱮ ᱥᱮᱞᱮᱫ ᱟᱠᱟᱱᱟ? ᱛᱮᱞᱟ, 2003 ᱥᱟᱞ ᱨᱮᱱᱟᱜ 22 ᱰᱤᱥᱮᱢᱵᱚᱨ ᱦᱤᱞᱳᱜ᱾ ᱥᱮᱫᱟᱭ ᱦᱚᱲ ᱦᱚᱯᱚᱱ ᱫᱚ ᱚᱠᱟ ᱨᱮᱠᱚ ᱠᱷᱚᱡᱽ ᱞᱮᱱᱟ? ᱛᱮᱞᱟ, ᱠᱷᱚᱡᱽ ᱠᱟᱢᱟᱱ ᱨᱮ᱾ ᱜᱤᱨᱟᱹ ᱫᱚ ᱛᱤᱱᱟᱹᱜ ᱞᱮᱠᱟᱱᱟ? ᱪᱮᱫ ᱪᱮᱫ? ᱛᱮᱞᱟ, ᱯᱮ ᱞᱮᱠᱟᱱᱟ, ᱞᱟᱲ ᱜᱤᱨᱟᱹ, ᱥᱟᱨᱡᱚᱢ ᱜᱤᱨᱟᱹ ᱟᱨ ᱠᱤᱛᱟᱹ ᱜᱤᱨᱟᱹ᱾ ᱠᱟᱹᱞᱠᱟᱹ ᱩᱴᱷᱟᱹᱣ ᱫᱚ ᱛᱤᱱ ᱨᱮᱠᱚ ᱠᱚᱨᱟᱣᱟ? ᱛᱮᱞᱟ, ᱥᱮᱸᱫᱽᱨᱟ ᱨᱮ᱾ ᱰᱷᱤᱝᱠᱤᱭᱟᱹ ᱡᱩᱲᱩ ᱫᱚ ᱚᱠᱟ ᱨᱮᱱᱟᱜ ᱡᱤᱞ ᱮ ᱧᱟᱢᱟ? ᱛᱮᱞᱟ, ᱰᱟᱸᱰᱟ ᱴᱷᱮᱱᱟᱜ᱾ ᱢᱟᱨᱟᱝ ᱵᱩᱨᱩᱣᱟᱜ ᱥᱟᱯᱟᱵ ᱪᱮᱫ? ᱛᱮᱞᱟ, ᱠᱟᱹᱯᱤ ᱛᱟᱲᱣᱟᱨᱤ᱾ ᱵᱟᱯᱞᱟ ᱨᱮ ᱢᱟᱰᱣᱟ ᱨᱮᱫᱚ ᱪᱮᱫ ᱪᱮᱫ ᱰᱟᱹᱨ ᱠᱚ ᱵᱤᱫᱟ? ᱛᱮᱞᱟ, ᱥᱟᱨᱡᱚᱢ ᱟᱨ ᱢᱟᱛᱠᱚᱢ᱾ ᱦᱚᱲ ᱠᱚᱨᱮᱱ ᱢᱟᱨᱮ ᱦᱟᱯᱲᱟᱢ ᱠᱚ ᱨᱮᱭᱟᱜ ᱠᱟᱛᱷᱟ ᱯᱩᱛᱷᱤ ᱫᱚ ᱚᱠᱟ ᱠᱷᱚᱱ ᱩᱪᱷᱟᱹᱱ ᱞᱮᱱᱟ? ᱛᱮᱞᱟ, ᱵᱮᱱᱟᱜᱟᱲᱤᱭᱟ ᱢᱤᱥᱚᱱ ᱠᱷᱚᱱ᱾ ᱛᱤᱨᱤ ᱯᱩᱨᱩᱥ ᱵᱟᱯᱟᱜ ᱟᱹᱱ ᱟᱹᱨᱤ ᱫᱚ ᱪᱮᱫ ᱠᱚ ᱢᱮᱛᱟᱜᱼᱟ? ᱛᱮᱞᱟ, ᱥᱟᱠᱟᱢ ᱚᱲᱮᱡ᱾ ᱚᱠᱟ ᱚᱠᱟ ᱯᱟᱹᱨᱤᱥ ᱵᱟᱯᱞᱟ ᱵᱟᱝ ᱜᱟᱱᱚᱜᱼᱟ? ᱛᱮᱞᱟ, ᱠᱤᱥᱠᱩ ᱥᱟᱶ ᱢᱟᱱᱰᱤ ᱟᱨ ᱴᱩᱰᱩ ᱥᱟᱶ ᱵᱮᱥᱨᱟ ᱦᱟᱜ ᱵᱟᱯᱞᱟ ᱵᱟᱝ᱾ ᱯᱟᱹᱣᱨᱤᱭᱟᱹ ᱠᱚᱣᱟᱜ ᱜᱟᱲ ᱧᱩᱛᱩᱢ ᱫᱚ ᱪᱮᱫ? ᱛᱮᱞᱟ, ᱵᱟᱢᱟᱜᱟᱲ᱾ ᱢᱩᱨᱢᱩ ᱠᱚᱣᱟᱜ ᱡᱟᱱᱟᱢ ᱫᱚ ᱚᱠᱟ ᱠᱷᱚᱱ ᱦᱩᱭ ᱟᱠᱟᱱᱟ? ᱛᱮᱞᱟ, ᱢᱩᱨᱢᱩ ᱠᱚᱫᱚ ᱴᱷᱟᱹᱠᱩᱨ ᱱᱟᱜᱟ ᱵᱟᱵᱟ ᱦᱟᱜ ᱤᱛᱟᱹ ᱛᱮ ᱢᱩᱨᱩᱢ ᱮᱸᱜᱟ ᱦᱟᱜ ᱞᱟᱡ ᱠᱷᱚᱱ ᱠᱚ ᱡᱟᱱᱟᱢ ᱟᱠᱟᱱᱟ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱢᱩᱪᱟᱹᱫ ᱫᱷᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱱᱮᱠᱥᱴ ᱟᱨᱦᱚᱸ ᱢᱤᱫᱴᱟᱝ ᱱᱟᱣᱟ ᱵᱷᱤᱰᱤᱭᱳ ᱛᱮᱧ ᱥᱮᱴᱮᱨᱚᱜ᱾ ᱛᱮᱦᱮᱧ ᱫᱚ ᱱᱚᱰᱮ ᱜᱮᱧ ᱢᱩᱪᱟᱹᱫᱮᱜᱼᱟ᱾ ᱥᱟᱱᱟᱢ ᱠᱚ ᱥᱟᱹᱜᱩᱱ ᱡᱚᱦᱟᱨ᱾